ᱵᱮᱱᱟᱣ ᱟᱠᱟᱫ ᱠᱚᱣᱟ, ᱩᱱᱠᱩ ᱜᱮᱵᱚᱱ ᱠᱩᱞᱤ ᱠᱚᱣᱟ᱾ ᱦᱳᱭ, ᱟᱫᱚ ᱥᱟᱱᱟᱢ ᱵᱚᱸᱜᱟ ᱵᱩᱨᱩ ᱠᱚᱛᱮ ᱱᱚᱣᱟ ᱠᱷᱚᱵᱚᱨ ᱠᱚ ᱜᱟᱞᱢᱟᱨᱟᱣ ᱠᱮᱫᱟ᱾ ᱮᱭ ᱛᱚ ᱟᱫᱚ ᱥᱟᱱᱟᱢ ᱠᱚᱛᱮ ᱜᱮ ᱜᱟᱞᱢᱟᱨᱟᱣ ᱠᱮᱫ ᱛᱮ ᱢᱮᱱ ᱫᱟᱠᱚ, ᱛᱚᱵᱮ ᱪᱮᱫ ᱵᱚᱱ ᱪᱤᱠᱟᱹᱭᱟ? ᱪᱮᱫ ᱫᱚ ᱵᱟᱝᱟ᱾ ᱮᱭ ᱛᱚ ᱥᱟᱱᱟᱢ ᱠᱚᱛᱮ ᱜᱮ ᱜᱟᱞᱢᱟᱨᱟᱣ ᱠᱟᱛᱮ ᱠᱚ ᱜᱚᱴᱟ ᱠᱮᱫᱟ ᱠᱟᱛᱷᱟᱭ, ᱥᱤᱧ ᱧᱤᱫᱟᱹ ᱨᱮᱱᱟᱜ ᱠᱟᱛᱷᱟ ᱠᱤᱱ ᱞᱟᱹᱭᱮᱫ ᱛᱮ, ᱟᱫᱚ ᱥᱚᱨᱚᱜᱽ ᱯᱩᱨᱤ ᱨᱮᱜᱮ ᱥᱟᱱᱟᱢ ᱠᱚᱛᱮ ᱜᱮ ᱜᱟᱞᱢᱟᱨᱟᱣ ᱠᱟᱛᱮ ᱠᱚ ᱥᱚᱜ ᱥᱮᱴᱮᱡ ᱠᱮᱫ ᱛᱮ, ᱠᱟᱸᱥᱟ ᱨᱮᱱ ᱥᱤᱧ ᱪᱟᱸᱫᱚ ᱟᱨ ᱯᱤᱛᱚᱞ ᱨᱮᱱ ᱧᱤᱫᱟᱹ ᱪᱟᱸᱫᱚ ᱠᱚ ᱵᱮᱱᱟᱣ ᱠᱮᱫ ᱠᱤᱱᱟᱹ᱾ ᱥᱚᱨᱚᱜᱽ ᱯᱩᱨᱤ ᱨᱮᱜᱮ ᱵᱨᱚᱦᱢᱟ ᱨᱟᱡᱟ ᱴᱷᱮᱱ ᱡᱤᱵᱽ ᱫᱟᱱ ᱠᱚ ᱮᱢ ᱦᱚᱪᱚ ᱠᱮᱫ ᱠᱤᱱᱟᱹ ᱟᱨ ᱠᱚ ᱢᱮᱛᱟ ᱠᱤᱱ ᱠᱟᱱᱟ, ᱟᱵᱮᱱ ᱫᱚ ᱥᱤᱧ ᱧᱤᱫᱟᱹᱭ ᱵᱮᱱ, ᱧᱩᱛ ᱫᱚ ᱢᱟᱨᱥᱟᱞ ᱵᱮᱱ᱾ ᱩᱱ ᱨᱮᱠᱤᱱ ᱢᱮᱱ ᱠᱮᱫᱟ, ᱩᱱᱟᱹᱜ ᱢᱟᱨᱟᱝ ᱟᱺᱜᱤᱵᱷᱟᱨ ᱨᱮᱱᱟᱜ ᱟᱲᱟᱨ ᱯᱮ ᱜᱚᱜ ᱟᱹᱞᱤᱧ ᱠᱟᱱᱟ, ᱟᱹᱞᱤᱧ ᱨᱮᱭᱟᱜ ᱠᱩᱲᱟᱹᱭ, ᱟᱹᱞᱤᱧ ᱨᱮᱭᱟᱜ ᱯᱟᱣᱱᱟ ᱫᱚ ᱵᱟᱹᱱᱩᱜ ᱛᱟᱹᱞᱤᱧᱟ, ᱢᱮᱱᱟᱜ ᱛᱟᱵᱮᱱᱟ᱾ ᱢᱟᱹᱱᱢᱤ ᱠᱚ ᱡᱟᱱᱟᱢ ᱞᱮᱱᱠᱷᱟᱱ ᱥᱮᱠᱚ ᱥᱤᱨᱡᱟᱹᱣ ᱞᱮᱱᱠᱷᱟᱱ, ᱥᱤᱧ ᱪᱟᱸᱫᱚ ᱫᱚ ᱢᱮᱛᱟᱭ ᱠᱟᱱᱟ ᱠᱚ, ᱢᱟᱹᱱᱢᱤ ᱠᱚ ᱡᱟᱱᱟᱢ ᱞᱮᱱᱠᱷᱟᱱ ᱢᱟᱹᱰᱳᱞᱤ ᱠᱟᱨ ᱛᱮᱠᱚ ᱡᱩᱛ ᱢᱮᱭᱟ ᱟᱨ ᱠᱚ ᱡᱚᱦᱟᱨ ᱟᱢᱟ᱾ ᱧᱤᱫᱟᱹ ᱪᱟᱸᱫᱚ ᱫᱚ ᱢᱮᱛᱟᱭ ᱠᱟᱱᱟ ᱠᱚ, ᱥᱤᱧ ᱪᱟᱸᱫᱚ ᱦᱟᱹᱥᱩᱨ ᱥᱟᱶᱛᱮ ᱯᱩᱛᱤᱢ ᱫᱷᱩᱯ ᱫᱷᱩᱲᱟᱹᱣ ᱟᱛᱮ ᱠᱚ ᱡᱚᱦᱟᱨ ᱟᱢᱟ᱾ ᱱᱚᱣᱟ ᱜᱮ ᱟᱵᱮᱱᱟᱜ ᱠᱩᱲᱟᱹᱭ, ᱱᱚᱣᱟ ᱜᱮ ᱟᱵᱮᱱᱟᱜ ᱯᱟᱣᱱᱟ᱾ ᱟᱹᱰᱤ ᱠᱤᱱ ᱠᱩᱥᱤᱭᱮᱱᱟ᱾ ᱠᱩᱥᱤᱭᱮᱱ ᱥᱟᱶᱛᱮ ᱩᱱᱠᱤᱱ ᱥᱤᱧ ᱧᱤᱫᱟᱹ ᱫᱚᱠᱤᱱ ᱮᱦᱚᱵ ᱠᱮᱫᱟ᱾ ᱥᱤᱧ ᱧᱤᱫᱟᱹ ᱮᱱᱛᱮ ᱧᱩᱛ ᱫᱚ ᱢᱟᱨᱥᱟᱞ ᱮᱱᱟ᱾ ᱮᱭ ᱫᱚ ᱥᱤᱧ ᱧᱤᱫᱟᱹ ᱠᱤᱱ ᱫᱷᱩᱨᱟᱹᱣ ᱮᱱᱟ᱾ ᱚᱱᱟ ᱠᱷᱟᱹᱛᱤᱨ ᱛᱮ ᱱᱤᱛ ᱨᱮᱦᱚᱸ ᱟᱵᱚ ᱜᱚᱜᱚ ᱛᱟᱠᱚ ᱯᱟᱣᱱᱟ ᱦᱤᱥᱟᱹᱵ ᱛᱮ ᱥᱮᱛᱟᱜ ᱵᱮᱲᱟ ᱫᱚᱵᱚᱱ ᱢᱟᱹᱰᱳᱞᱤᱭᱮᱫ ᱜᱮᱭᱟ ᱟᱨ ᱟᱹᱭᱩᱵ ᱫᱚᱵᱚᱱ ᱥᱩᱭᱰᱟᱹᱞᱤᱭᱮᱫ ᱜᱮᱭᱟ᱾ ᱦᱳᱭ ᱥᱮ ᱵᱟᱝ ᱜᱚᱜᱚ ᱛᱟᱠᱚ? ᱢᱟᱹᱰᱳᱞᱤᱭ ᱫᱟᱯᱮ ᱛᱚ? ᱚᱠᱚᱭ ᱵᱟᱲᱟ ᱥᱮ ᱵᱟᱯᱮ ᱢᱟᱹᱰᱳᱞᱤᱜ ᱠᱟᱱᱟ? ᱵᱟᱠᱚ ᱨᱚᱲᱮᱫ ᱠᱟᱱᱟ? ᱦᱳᱭ᱾ ᱟᱫᱚ ᱡᱟᱦᱟᱸ ᱛᱤᱱᱟᱹᱜ ᱨᱟᱵᱟᱝ ᱨᱮᱦᱚᱸ, ᱨᱮᱭᱟᱲ ᱨᱮᱦᱚᱸ, ᱟᱨ ᱯᱩᱥᱩᱜ ᱨᱮᱦᱚᱸ, ᱟᱨ ᱢᱟᱜᱷᱚᱜ ᱨᱮᱦᱚᱸ, ᱥᱚᱢᱚᱭ ᱨᱮᱱᱟᱜ ᱠᱟᱹᱢᱤ ᱯᱟᱣᱱᱟ ᱦᱤᱥᱟᱹᱵ ᱛᱮ ᱠᱟᱹᱢᱤ ᱜᱮ ᱦᱩᱭᱩᱜᱼᱟ᱾ ᱛᱚ ᱚᱱᱠᱟ ᱞᱮᱠᱟᱛᱮ ᱩᱱᱠᱤᱱ ᱦᱚᱸ ᱟᱹᱰᱤ ᱠᱩᱥᱤ, ᱟᱫᱚ ᱟᱹᱰᱤ ᱠᱩᱥᱤ, ᱟᱹᱰᱤ ᱨᱟᱹᱥᱠᱟᱹ ᱥᱟᱶᱛᱮ ᱥᱤᱧ ᱧᱤᱫᱟᱹ ᱫᱚᱠᱤᱱ ᱫᱷᱩᱨᱟᱹᱣ ᱮᱱᱟ᱾ ᱥᱤᱧ ᱧᱤᱫᱟᱹ ᱠᱤᱱ ᱫᱷᱩᱨᱟᱹᱣ ᱮᱱᱛᱮ ᱧᱩᱛ ᱫᱚ ᱢᱟᱨᱥᱟᱞ ᱮᱱᱟ᱾ ᱮᱭ ᱫᱚ ᱟᱹᱰᱤ ᱡᱩᱛ ᱠᱤᱱ ᱵᱮᱸᱜᱮᱫ ᱢᱟᱨᱥᱟᱞ ᱠᱮᱫᱟ ᱦᱟᱸᱥ ᱦᱟᱸᱥᱤᱞ ᱪᱮᱬᱮ, ᱛᱟᱨᱥᱟᱫ ᱛᱩᱨᱥᱩᱨ, ᱮᱭ ᱫᱚ ᱱᱚᱣᱟ ᱥᱤᱸᱜᱤ ᱵᱟᱹᱛᱤ ᱟᱹᱲᱤᱡ ᱞᱮᱱᱠᱷᱟᱱ ᱪᱮᱫ ᱞᱮᱠᱟ ᱟᱸᱫᱷᱩᱛ, ᱚᱱᱠᱟ ᱜᱮ ᱟᱸᱫᱷᱩᱛ ᱠᱤᱱ ᱛᱟᱦᱮᱸ ᱠᱟᱱᱛᱮ ᱵᱮᱸᱜᱮᱫ ᱢᱟᱨᱥᱟᱞ ᱦᱩᱭᱮᱱ ᱛᱟᱹᱠᱤᱱᱟ᱾ ᱟᱫᱚ ᱚᱱᱟᱛᱮ ᱩᱱ ᱚᱠᱛᱚ ᱨᱮᱱᱟᱜ ᱟᱨᱦᱚᱸ ᱱᱚᱝᱠᱟ ᱠᱚ ᱨᱟᱹᱲ ᱠᱮᱫᱟ᱾ ᱯᱩᱨᱩᱵ ᱨᱮᱜᱮ ᱨᱟᱠᱟᱵ ᱮᱱᱟ ᱠᱟᱸᱥᱟ ᱪᱟᱸᱫᱚ, ᱯᱤᱛᱚᱞ ᱪᱟᱸᱫᱚ᱾ ᱯᱩᱨᱩᱵ ᱨᱮᱜᱮ ᱨᱟᱠᱟᱵ ᱮᱱᱟ ᱠᱟᱸᱥᱟ ᱪᱟᱸᱫᱚ, ᱯᱤᱛᱚᱞ ᱪᱟᱸᱫᱚ᱾ ᱫᱤᱥᱚᱢ ᱫᱚᱠᱤᱱ ᱢᱟᱨᱥᱟᱞ, ᱯᱚᱪᱷᱤᱢ ᱨᱮᱠᱤᱱ ᱟᱬᱜᱚ᱾ ᱟᱫᱚ ᱟᱹᱰᱤ ᱡᱩᱛ ᱠᱤᱱ ᱟᱹᱭᱠᱟᱹᱣ ᱠᱮᱫᱟ᱾ ᱥᱤᱧ ᱧᱤᱫᱟᱹ ᱮᱱᱟ, ᱧᱩᱛ ᱢᱟᱨᱥᱟᱞ ᱮᱱᱟ᱾ ᱟᱫᱚ ᱵᱮᱸᱜᱮᱫ ᱢᱟᱨᱥᱟᱞ ᱢᱟ ᱦᱩᱭᱮᱱ ᱛᱟᱹᱠᱤᱱ᱾ ᱩᱱᱠᱤᱱ ᱞᱟᱹᱜᱤᱫ ᱡᱚᱢᱟᱜ ᱫᱚ ᱠᱟᱛᱷᱟᱭ ᱥᱚᱨᱚᱜᱽᱯᱩᱨᱤ ᱠᱷᱚᱱᱟᱜ ᱜᱮ ᱢᱟᱨᱟᱝ ᱵᱩᱨᱩ ᱜᱮ ᱞᱚᱵᱚᱜ ᱠᱷᱩᱫᱤᱭ ᱟᱹᱜᱩᱭᱟ ᱟᱨᱮ ᱮᱢᱟ ᱟᱹᱠᱤᱱᱟ᱾ ᱮᱭ ᱛᱚ ᱦᱟᱸᱥ ᱦᱟᱸᱥᱤᱞ ᱪᱮᱬᱮ ᱫᱤᱱ ᱫᱤᱱ ᱛᱮ ᱟᱫᱚ ᱠᱤᱱ ᱞᱟᱹᱴᱩ ᱤᱫᱤᱜ ᱠᱟᱱᱟ, ᱦᱟᱨᱟ ᱵᱩᱨᱩ ᱤᱫᱤᱜ ᱠᱟᱱᱟ, ᱦᱟᱨᱟ ᱵᱩᱨᱩ ᱤᱫᱤᱜ ᱠᱟᱱᱛᱮ᱾ ᱟᱪᱪᱷᱟ, ᱟᱨ ᱩᱱᱠᱤᱱ ᱥᱟᱣᱩᱱᱰ ᱢᱮᱱ ᱠᱤᱱ ᱠᱚᱭᱚᱜ ᱠᱤᱱ ᱠᱟᱱᱟ᱾ ᱟᱫᱚ ᱵᱟᱢ ᱫᱟᱲᱮᱭᱟᱜᱼᱟ? ᱪᱤᱠᱟᱹᱭ? ᱱᱚᱣᱟ ᱛᱮ ᱟᱨ ᱯᱟᱣᱟᱨ ᱵᱟᱢ ᱫᱟᱲᱮᱭᱟᱜᱼᱟ? ᱯᱟᱣᱟᱨ ᱵᱟᱝ ᱫᱟᱲᱮᱭᱟᱜ ᱠᱟᱱᱟ᱾ ᱦᱟᱢᱤᱝ ᱠᱷᱟᱡ ᱫᱚ ᱟᱞᱚᱢ ᱢᱤᱛᱟᱹᱧᱟ᱾ ᱦᱮᱸ? ᱦᱟᱢᱤᱝ ᱮ ᱢᱟᱨᱟᱣ ᱫᱟᱭ ᱛᱚ, ᱯᱟᱣᱟᱨ ᱮᱢᱟᱜ ᱠᱟᱱ ᱠᱷᱟᱡ᱾ ᱰᱟᱢ ᱫᱩᱢ ᱥᱟᱰᱮ ᱠᱟᱱᱟᱢ, ᱚᱱᱟ ᱜᱮ ᱠᱩᱥᱤᱭᱟᱜ ᱠᱟᱱᱟ ᱠᱤ? ᱰᱟᱢ ᱫᱩᱢ ᱥᱟᱰᱮ ᱠᱟᱱᱟ, ᱛᱟᱢ ᱨᱚᱲᱮᱫ ᱠᱷᱟᱡ ᱥᱟᱰᱮ ᱠᱟᱱᱟ᱾ ᱟᱸᱡᱚᱢ? ᱰᱟᱢ ᱫᱩᱢ ᱥᱟᱰᱮ ᱠᱟᱱᱟ ᱠᱤ? ᱢᱟᱧ ᱵᱟᱹᱲᱛᱤᱭᱮᱫᱟ᱾ ᱚᱱᱮ ᱤᱧ ᱨᱟᱹᱲ ᱛᱮᱦᱚᱸ ᱟᱹᱰᱤ ᱚᱥᱩᱵᱤᱫᱷᱟᱜ ᱠᱟᱱᱟ᱾ ᱚᱱᱟᱧ ᱤᱭᱟᱹᱭᱮᱫ ᱠᱷᱟᱡ ᱜᱮᱛᱚ ᱰᱟᱢ ᱫᱩᱢ ᱥᱟᱰᱮ ᱠᱟᱱᱟ, ᱚᱱᱟᱧ ᱠᱚᱢ ᱠᱟᱫᱟ ᱚᱱᱟ ᱫᱚ᱾ ᱦᱮᱸ ᱛᱚ, ᱨᱟᱣᱟᱞ ᱜᱮᱛᱚᱧ ᱠᱷᱚᱡᱚᱜ ᱠᱟᱱᱟ᱾ ᱮᱠᱫᱚᱢ ᱵᱟᱝ ᱨᱟᱣᱟᱜ ᱠᱟᱱᱟ᱾ ᱮᱠᱳ ᱫᱚ ᱮᱢᱟᱜ ᱫᱮᱱᱟ, ᱛᱚᱠᱷᱚᱱ ᱢᱮᱱ ᱠᱮᱫᱟ ᱮᱠᱳ ᱫᱚ ᱵᱟᱝ ᱞᱟᱜᱟᱜ ᱢᱟ᱾ ᱦᱮᱸ ᱛᱚ, ᱛᱟᱦᱞᱮ ᱫᱚ ᱮᱠᱳᱧ ᱦᱟᱛᱟᱣ ᱛᱟᱢᱟ ᱠᱤ? ᱤᱧ ᱜᱮ ᱱᱚᱰᱮ ᱜᱮ ᱩᱱ ᱫᱷᱟᱨᱟᱧ ᱨᱚᱲ ᱟᱸᱡᱚᱢᱚᱜ ᱛᱤᱧ ᱠᱷᱟᱡ ᱫᱚ ᱛᱤᱨᱮᱧ ᱨᱚᱲᱟ ᱩᱱᱟᱹᱜ ᱜᱟᱱ ᱠᱟᱛᱷᱟ? ᱠᱚᱨᱛᱟᱞ ᱪᱮᱫᱠᱟ ᱵᱟᱝ ᱨᱟᱣᱟᱜᱼᱟ, ᱦᱳᱭ ᱚᱱᱠᱟ ᱩᱱᱤ ᱠᱚᱠᱚᱭ ᱠᱟᱱᱟ, ᱟᱫᱚ ᱚᱱᱠᱟ ᱫᱚ ᱵᱟᱢ ᱫᱟᱲᱮᱭᱟᱜᱼᱟ᱾ ᱢᱟ, ᱨᱚᱲ ᱢᱮᱥᱮ᱾ ᱟᱫᱚ ᱢᱮᱥᱤᱱ ᱜᱮ ᱵᱟᱹᱱᱩᱜ ᱛᱟᱯᱮᱭᱟ ᱚᱱᱠᱟ ᱥᱮ ᱟᱵᱮᱱ ᱜᱮ ᱵᱟᱵᱮᱱ ᱵᱟᱲᱟᱭᱟ? ᱪᱮᱫ ᱞᱮᱠᱟ ᱚᱥᱩᱵᱤᱫᱷᱟ? ᱜᱚᱴᱟ ᱜᱮᱛᱚ ᱞᱤᱧ ᱪᱟᱹᱞᱩᱭᱮᱫᱟ᱾ ᱟᱞᱮ ᱡᱟᱦᱟᱸ ᱞᱮ ᱮᱢ ᱠᱟᱱᱟ ᱞᱤᱥᱴ ᱨᱮ, ᱚᱱᱟ ᱠᱚ ᱵᱟᱯᱮ ᱟᱹᱜᱩ ᱠᱟᱫᱟ? ᱡᱚᱛᱚ ᱜᱮ ᱢᱮᱱᱟᱜ ᱛᱟᱞᱮᱭᱟ᱾ ᱛᱟᱦᱞᱮ ᱚᱠᱟᱴᱟᱜ ᱚᱥᱩᱵᱤᱫᱷᱟ? ᱚᱱᱟ ᱠᱚ ᱛᱮᱜᱮ ᱛᱚ ᱢᱚᱡᱽ ᱜᱮ ᱯᱨᱳᱜᱨᱟᱢ ᱦᱩᱭᱩᱜᱼᱟ᱾ ᱚᱱᱟ ᱠᱚᱜᱮᱧ ᱞᱟᱜᱟᱣ ᱠᱟᱫᱟ ᱤᱧ ᱦᱚᱸ᱾ ᱪᱮᱫ ᱠᱟᱨᱵᱚᱱ ᱦᱩᱭ ᱠᱟᱱᱟ ᱭᱟ? ᱦᱮᱸ? ᱠᱟᱨᱵᱚᱱ ᱠᱚ ᱥᱮ ᱱᱚᱣᱟ ᱠᱚ? ᱤᱧᱟᱹᱜ ᱱᱚᱣᱟ ᱮᱠᱫᱚᱢ ᱨᱟᱣᱩᱱᱰ ᱜᱮ ᱵᱟᱝ ᱨᱟᱣᱩᱱᱰᱚᱜ ᱠᱟᱱᱟ, ᱢᱤᱫᱴᱮᱡ ᱪᱚᱸ ᱪᱚᱸ ᱟᱣᱟᱡᱽ ᱜᱮ ᱵᱟᱝ ᱦᱮᱡ ᱞᱮᱱᱟ᱾ ᱛᱚ ᱚᱥᱴᱚ ᱯᱨᱚᱦᱚᱨ ᱦᱚᱸᱭ ᱦᱤᱨᱤ ᱦᱤᱯᱤᱨᱤ ᱠᱮᱱ ᱜᱮᱭᱟ ᱟᱨ ᱥᱚᱨᱚᱜᱽᱯᱩᱨᱤ ᱦᱚᱸᱭ ᱨᱩᱣᱟᱹᱲ ᱪᱟᱞᱟᱜ ᱜᱮᱭᱟ᱾ ᱢᱤᱫ ᱫᱤᱱ ᱫᱚᱭ ᱧᱮᱞᱮᱫ ᱠᱤᱱ ᱫᱚ, ᱚᱱᱟ ᱥᱤᱨᱚᱢ ᱠᱟᱨᱟᱢ ᱫᱟᱹᱦᱤ ᱨᱮᱱᱟᱜ ᱜᱮ ᱯᱟᱞᱚ ᱥᱟᱠᱟᱢ ᱠᱚ, ᱛᱚᱞᱢᱚᱡ ᱥᱟᱠᱟᱢ ᱠᱚ ᱟᱫᱚ ᱠᱤᱱ ᱜᱮᱨ ᱥᱩᱨ ᱵᱟᱲᱟᱭᱮᱫᱟ᱾ ᱦᱮᱸ ᱛᱚ, ᱨᱚᱫᱚ ᱵᱚᱫᱚ ᱥᱚᱫᱚ ᱵᱚᱫᱚᱭ ᱧᱮᱞᱮᱫ ᱠᱤᱱ ᱫᱚ, ᱫᱤᱱ ᱫᱤᱱ ᱛᱮ, ᱫᱤᱱ ᱫᱤᱱ ᱛᱮ ᱢᱟᱨᱟᱝ ᱚᱠᱚᱡ ᱚᱲᱟᱜ ᱫᱩᱣᱟᱹᱨ ᱠᱤᱱ ᱵᱮᱱᱟᱣ ᱠᱮᱫᱟ᱾ ᱟᱫᱚ ᱪᱮᱬᱮ ᱦᱚᱸ ᱛᱚ ᱟᱨ ᱵᱟᱹᱠᱤᱱ ᱠᱚᱢᱟ᱾ ᱯᱮ ᱢᱮᱱᱟ ᱵᱟᱨ ᱯᱮ ᱛᱟᱞᱟ ᱠᱤᱱ ᱚᱲᱟᱜ ᱠᱮᱫᱟ᱾ ᱩᱱᱠᱤᱱ ᱫᱚ ᱪᱮᱬᱮ ᱛᱚ, ᱟᱫᱚ ᱚᱱᱟ ᱫᱟᱹᱱᱦᱤ ᱨᱮᱫᱚ ᱠᱤᱱ ᱛᱩᱠᱟᱹᱣᱟ ᱚᱱᱟ᱾ ᱪᱮᱬᱮᱭᱟᱜ ᱫᱚ ᱚᱱᱟ ᱜᱮ ᱛᱟᱹᱠᱤᱱ ᱚᱲᱟᱜ ᱫᱩᱣᱟᱹᱨ ᱫᱚ᱾ ᱟᱫᱚ ᱥᱤᱨᱚᱢ ᱠᱟᱨᱟᱢ ᱫᱟᱹᱱᱦᱤ ᱨᱮ ᱛᱩᱠᱟᱹ ᱠᱤᱱ ᱵᱮᱱᱟᱣ ᱠᱮᱫᱟ᱾ ᱚᱸᱰᱮ ᱜᱮᱠᱤᱱ ᱫᱩᱲᱩᱵ ᱡᱤᱨᱟᱹᱜᱚᱜᱼᱟ, ᱚᱸᱰᱮ ᱜᱮᱠᱤᱱ ᱛᱟᱦᱮᱱᱚᱜᱼᱟ᱾ ᱟᱫᱚ ᱱᱚᱝᱠᱟ ᱜᱮ ᱫᱤᱱ ᱢᱟ ᱯᱟᱨᱚᱢ ᱪᱟᱞᱟᱣ ᱤᱫᱤᱜ ᱠᱟᱱ᱾ ᱫᱤᱱ ᱯᱟᱨᱚᱢ ᱪᱟᱞᱟᱣ ᱥᱟᱶᱛᱮ ᱢᱤᱫ ᱫᱤᱱ ᱫᱚ ᱢᱟᱨᱟᱝ ᱵᱩᱨᱩ ᱫᱚ ᱨᱩᱣᱟᱹᱲ ᱦᱮᱡ ᱛᱮᱜᱮᱭ ᱧᱮᱞᱮᱫ ᱫᱚ, ᱛᱩᱠᱟᱹ ᱨᱮᱫᱚ ᱢᱤᱫᱴᱟᱝ ᱦᱟᱹᱥᱤᱞ ᱢᱟᱢ ᱵᱮᱞᱮ ᱟᱠᱟᱫ᱾ ᱢᱟᱨᱟᱝ ᱚᱠᱚᱡ ᱯᱩᱸᱰ ᱜᱮ, ᱢᱚᱡᱽ ᱚᱠᱚᱡ ᱥᱚᱲᱛᱟ ᱯᱮᱲᱛᱟ ᱛᱮ ᱠᱚᱭᱚᱜ ᱟᱜ ᱠᱟᱱ ᱢᱟᱨᱟᱝ ᱵᱩᱨᱩ᱾ ᱧᱮᱞᱚᱜ ᱠᱟᱱ ᱮᱠᱮᱵᱟᱨᱮ ᱡᱤᱞᱤᱧ ᱡᱤᱞᱤᱧ ᱛᱩᱢᱫᱟᱹᱜ ᱞᱮᱠᱟ᱾ ᱟᱫᱚ ᱟᱹᱰᱤ ᱠᱩᱥᱤ ᱟᱹᱭᱠᱟᱹᱣ ᱠᱮᱫᱟ᱾ ᱫᱚᱥᱟᱨ ᱦᱤᱞᱳᱜ ᱟᱡ ᱦᱮᱡ ᱛᱮᱜᱮ ᱧᱮᱞᱮᱫ ᱫᱚ ᱟᱨᱦᱚᱸ ᱢᱤᱫᱴᱟᱝ ᱮ ᱵᱮᱞᱮ ᱟᱠᱟᱫ ᱴᱟᱢᱟᱠ ᱞᱮᱠᱟ᱾ ᱢᱚᱱᱮ ᱢᱚᱱᱮ ᱛᱮᱭ ᱢᱮᱱ ᱮᱫᱟ, ᱞᱟᱦᱟ ᱦᱤᱞᱳᱜ ᱨᱮᱱᱟᱜ ᱫᱚ ᱦᱟᱸᱜ ᱡᱟᱹᱱᱤᱡ ᱥᱟᱺᱰᱤ ᱜᱮ ᱦᱚᱯᱚᱱᱚᱜᱼᱟ, ᱟᱨ ᱛᱤᱦᱤᱧᱟᱜ ᱜᱩᱲᱜᱩᱱᱴᱩ ᱨᱮᱱᱟᱜ ᱫᱚ ᱦᱟᱸᱜ ᱠᱟᱞᱚᱴᱮ ᱦᱚᱯᱚᱱᱚᱜᱼᱟ᱾ ᱚᱱᱟᱛᱮ ᱵᱩᱨᱥᱤ ᱨᱮ ᱵᱟᱵᱟ ᱦᱚᱲ ᱠᱚ ᱵᱟᱠᱚ ᱢᱮᱱ ᱜᱮᱭᱟ, ᱡᱮᱞᱮᱧᱟᱜ ᱫᱚ ᱟᱞᱚᱢ ᱢᱟᱢᱞᱮᱴ ᱛᱟᱞᱟᱝᱟ, ᱟᱨ ᱡᱤᱞᱤᱧᱟᱜ ᱮᱢ ᱢᱟᱢᱞᱮᱴ ᱞᱮᱠᱷᱟᱡ ᱫᱚ ᱦᱟᱸᱜ ᱮᱠᱷᱮᱱ ᱜᱮ ᱦᱟᱸᱜ ᱠᱟᱞᱚᱴ ᱜᱳᱞ ᱨᱮᱱ ᱫᱚᱠᱚ ᱡᱟᱱᱟᱢᱚᱜᱼᱟ᱾ ᱚᱱᱟ ᱛᱮᱠᱚ ᱠᱷᱚᱡᱚᱜᱼᱟ ᱡᱤᱞᱤᱧᱟᱜ ᱫᱚ ᱵᱟᱝ ᱠᱟᱛᱮ ᱜᱳᱞᱟᱜ ᱜᱮ ᱢᱟᱢᱞᱮᱴᱟ᱾ ᱟᱨ ᱩᱱᱠᱩ ᱵᱟᱵᱟ ᱦᱚᱲ ᱡᱩᱫᱤ ᱥᱟᱺᱰᱤ ᱠᱚ ᱡᱟᱱᱟᱢᱮᱱᱟ ᱢᱮᱱᱠᱷᱟᱱ, ᱳ ᱵᱟᱵᱟ, ᱱᱮᱛᱟᱨ ᱛᱤᱱᱟᱹᱜ ᱥᱤᱡᱤᱱ ᱵᱟᱪᱪᱟ ᱜᱮ ᱮᱠᱫᱚᱢ ᱜᱚᱴᱟ ᱯᱤᱪᱷᱤ ᱠᱚ ᱤᱲᱠᱟᱹᱜᱼᱟ ᱥᱟᱺᱰᱤ ᱛᱟᱯᱟᱢ᱾ ᱛᱚᱵᱮ ᱟᱢ ᱫᱚ ᱨᱟᱸᱜᱟᱣ ᱛᱮ ᱚᱱᱟ ᱜᱳᱞᱟᱜ ᱵᱟᱝ ᱠᱟᱛᱮ ᱟᱡ ᱵᱟᱝ ᱛᱟᱦᱮᱱ ᱨᱮ ᱡᱤᱞᱤᱧᱟᱜ ᱜᱮ ᱢᱟᱢᱞᱮᱴ ᱠᱟᱛᱮ ᱵᱟᱝ ᱪᱚᱜ᱾ ᱥᱟᱹᱨᱤ ᱜᱮ ᱮᱠᱫᱚᱢ ᱥᱟᱺᱰᱤ ᱛᱟᱯᱟᱢ ᱛᱟᱯᱟᱢ ᱛᱮ ᱟᱠᱚ ᱜᱮᱠᱚ ᱠᱩᱲᱤᱭᱟᱹ ᱩᱛᱟᱹᱨᱚᱜᱼᱟ᱾ ᱥᱟᱦᱟᱱ ᱯᱟᱲᱟᱜ ᱮᱢ ᱢᱮᱛᱟᱭ ᱨᱮᱦᱚᱸ ᱢᱤᱫ ᱵᱚᱦᱟᱣ ᱦᱚᱵᱚᱨ ᱥᱟᱦᱟᱱ ᱦᱚᱸ ᱵᱟᱭ ᱯᱟᱲᱟᱜ ᱟᱢᱟ᱾ ᱟᱫᱚ ᱱᱚᱣᱟ ᱠᱷᱚᱵᱚᱨ ᱦᱚᱸ ᱢᱟᱨᱟᱝ ᱵᱩᱨᱩ ᱫᱚᱭ ᱞᱟᱹᱭ ᱠᱮᱫᱟ ᱵᱚᱸᱜᱟ ᱵᱩᱨᱩ ᱠᱚᱴᱷᱮᱱ ᱡᱮ ᱵᱟᱨᱭᱟ ᱦᱟᱹᱥᱤᱞᱮ ᱵᱤᱞᱤ ᱟᱠᱟᱫᱼᱟ ᱢᱮᱱᱛᱮ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱮᱭ ᱛᱚ ᱚᱥᱴᱚ ᱯᱨᱚᱦᱚᱨᱮ ᱪᱟᱞᱟᱜ ᱜᱮᱭᱟ, ᱦᱤᱨᱤ ᱦᱤᱯᱤᱨᱤ ᱜᱮᱭᱟᱭ, ᱟᱨ ᱫᱟᱜ ᱫᱟᱠᱟ ᱡᱚᱢ ᱦᱚᱸᱭ ᱨᱩᱣᱟᱹᱲ ᱪᱟᱞᱟᱜ ᱜᱮᱭᱟ᱾ ᱥᱚᱨᱚᱜᱽᱯᱩᱨᱤ ᱚᱱᱠᱟ ᱜᱮᱭ ᱨᱩᱣᱟᱹᱲ ᱟᱠᱟᱱ ᱛᱮ ᱢᱤᱫ ᱫᱤᱱ ᱫᱚ ᱟᱡ ᱦᱮᱡ ᱛᱮᱜᱮ ᱧᱮᱞᱮᱫ ᱫᱚ ᱛᱩᱠᱟᱹ ᱨᱮ ᱢᱤᱫᱴᱟᱝ ᱵᱮᱞᱮ ᱢᱟ ᱵᱟᱹᱱᱩᱜ᱾ ᱦᱟᱱᱛᱮ ᱱᱟᱛᱮ ᱟᱹᱰᱤ ᱵᱮᱸᱜᱮᱫ ᱵᱟᱲᱟ ᱜᱚᱫ ᱠᱮᱫᱟᱭ, ᱦᱚᱛᱚᱥ ᱜᱚᱫ ᱮᱱᱟᱭ, ᱵᱤᱞᱤ ᱫᱚ ᱵᱷᱟᱞᱟ ᱚᱠᱟᱭᱮᱱᱟ? ᱧᱮᱞᱮ ᱠᱟᱱ ᱫᱚ ᱢᱤᱫᱴᱟᱝ ᱡᱟᱢᱵᱽᱲᱳ ᱮᱛᱚ ᱡᱳᱨᱮ ᱧᱤᱨᱟᱜ ᱠᱟᱱᱟ, ᱮᱢᱚᱱᱮ ᱨᱮᱥ ᱟᱠᱟᱫᱟ, ᱵᱟᱪᱪᱟ ᱜᱮ ᱨᱟᱡᱽᱫᱷᱟᱱᱤ ᱮᱠᱥᱯᱨᱮᱥ ᱞᱮᱠᱟ ᱡᱷᱟᱠ ᱡᱷᱟᱠ᱾ ᱢᱮᱱᱫᱟ, "ᱪᱮᱫᱟᱜ ᱵᱷᱟᱞᱟ ᱱᱩᱭ ᱫᱚ ᱩᱱᱟᱹᱜ ᱫᱚᱭ ᱫᱟᱹᱲ ᱮᱫᱟ? ᱦᱟᱯᱮ, ᱦᱟᱯᱮ, ᱛᱤᱸᱜᱩ ᱞᱮᱱ ᱢᱮ᱾" ᱛᱤᱸᱜᱩ ᱠᱮᱫᱮᱭᱟᱭ᱾ ᱟᱫᱚᱭ ᱠᱩᱞᱤᱭᱮ ᱠᱟᱱᱟ, "ᱟᱢ ᱵᱤᱞᱤᱢ ᱟᱹᱛᱠᱤᱨ ᱟᱠᱟᱫ?" ᱡᱟᱢᱵᱽᱲᱳ ᱫᱚ ᱥᱚᱡᱷᱮ ᱵᱚᱦᱚᱜ ᱜᱮᱭ ᱦᱩᱛᱢᱟᱹᱭᱮᱫᱟ, "ᱤᱧ ᱫᱚᱧ ᱵᱟᱝ ᱠᱟᱱᱟ᱾" ᱢᱮᱱᱠᱷᱟᱱ ᱵᱟᱝ ᱠᱟᱛᱮᱢ ᱯᱟᱨᱚᱢᱚᱜᱼᱟ ᱚᱠᱟᱨᱮ? ᱵᱩᱡᱽ ᱫᱟᱲᱮᱭᱟᱭ ᱠᱟᱱ ᱜᱮᱭᱟᱭ ᱩᱱᱟᱹᱜ ᱫᱟᱹᱲ ᱮᱫᱟ, ᱛᱟᱦᱚᱞᱮ ᱪᱮᱫᱟᱜ? ᱢᱮᱛᱟᱭ ᱠᱟᱱᱟᱭ, "ᱵᱮᱥ ᱵᱮᱥ ᱛᱮᱧ ᱠᱩᱞᱤᱭᱮᱫ ᱢᱮᱭᱟ, ᱵᱤᱞᱤᱢ ᱚᱠᱟ ᱠᱮᱫᱟ?" ᱢᱮᱱᱫᱟ, "ᱤᱧ ᱫᱚᱧ ᱵᱟᱝ ᱠᱟᱱᱟ", ᱵᱚᱦᱚᱜ ᱜᱮᱭ ᱦᱩᱛᱢᱟᱹᱭᱮᱫᱟ᱾ ᱟᱫᱚ ᱵᱚᱦᱚᱜ ᱦᱩᱛᱢᱟᱹ ᱠᱟᱛᱮᱫ ᱦᱚᱸᱭ ᱵᱩᱡᱽ ᱠᱮᱫᱮ, ᱧᱮᱞᱮ ᱠᱟᱱ ᱫᱚᱭ ᱩᱱᱤ ᱡᱟᱢᱵᱽᱲᱳ ᱫᱚ ᱚᱱᱟ ᱴᱟᱢᱟᱠ ᱞᱮᱠᱟᱱᱟᱜ ᱵᱮᱞᱮ ᱫᱚ ᱜᱚᱴᱟ ᱛᱮᱜᱮᱭ ᱩᱫ ᱟᱠᱟᱫᱟ᱾ ᱟᱫᱚ ᱜᱚᱴᱟ ᱛᱮ ᱡᱩᱫᱤᱢ ᱩᱫᱟ, ᱟᱫᱚ ᱪᱮᱫ ᱞᱮᱠᱟ ᱧᱮᱞᱚᱜ ᱠᱟᱱᱟ ᱞᱟᱡ ᱨᱮᱫᱚ? ᱩᱱᱤ ᱡᱟᱢᱵᱽᱲᱳᱣᱟᱜ ᱞᱟᱡ ᱨᱮᱫᱚ ᱩᱱ ᱢᱟᱨᱟᱝ ᱴᱟᱢᱟᱠ ᱞᱮᱠᱟᱱᱟᱜ ᱵᱮᱞᱮ ᱫᱚ ᱞᱟᱡ ᱨᱮᱫᱚ ᱵᱟᱪᱷᱟ ᱠᱮᱴᱮ ᱰᱮᱵᱮ ᱟᱠᱟᱱ ᱛᱟᱭᱟ᱾ ᱚᱱᱟ ᱛᱮᱜᱮᱭ ᱵᱩᱡᱽ ᱫᱟᱲᱮᱭᱟᱫᱟ ᱜᱚᱢᱲᱚ ᱫᱚ ᱱᱩᱭ ᱠᱟᱱ ᱜᱮᱭᱟᱭ ᱢᱮᱱᱛᱮ᱾ ᱚᱱᱟᱛᱮ ᱟᱫᱚ ᱢᱟᱨᱟᱝ ᱵᱩᱨᱩ ᱡᱟᱢᱵᱽᱲᱳ ᱫᱚ ᱟᱫᱚᱭ ᱞᱮᱵᱮᱫ ᱤᱫᱤᱭᱮ ᱠᱟᱱᱟ᱾ ᱞᱮᱵᱮᱫ ᱤᱫᱤᱭᱮ ᱠᱟᱱᱛᱮ ᱵᱤᱞᱤ ᱫᱚ ᱟᱫᱚ ᱯᱟᱸᱪ ᱯᱟᱸᱪ ᱩᱲᱠᱟᱹᱣ ᱪᱟᱞᱟᱜ ᱠᱟᱱᱟ᱾ ᱦᱮ ᱛᱚ ᱦᱚᱴᱚᱜ ᱢᱟ ᱱᱟᱱᱦᱟ ᱜᱮ ᱚᱸᱰᱮ ᱫᱚ ᱰᱷᱟᱝ ᱮᱱᱟ᱾ ᱰᱷᱟᱝ ᱮᱱᱛᱮ ᱟᱪᱠᱟᱭ ᱦᱚᱴ ᱜᱚᱫ ᱠᱟᱫᱮᱭᱟ᱾ ᱦᱚᱴ ᱥᱟᱶᱛᱮ ᱦᱚᱴ ᱢᱟᱱᱛᱮ ᱩᱞᱟᱹ ᱠᱮᱫᱟ᱾ ᱟᱫᱚ ᱵᱤᱞᱤ ᱫᱚ ᱜᱚᱴᱟ ᱜᱮ ᱩᱞᱟᱹ ᱠᱮᱫᱟ᱾ ᱢᱮᱛᱟᱭ ᱠᱟᱱᱟᱭ, "ᱵᱮᱥ ᱵᱮᱥ ᱛᱮᱧ ᱠᱩᱞᱤ ᱠᱮᱫ ᱢᱮᱭᱟ, ᱢᱮᱱᱠᱷᱟᱱ ᱵᱚᱦᱚᱜ ᱜᱮᱢ ᱦᱩᱛᱢᱟᱹ ᱠᱮᱫᱟ, ᱤᱧ ᱫᱚᱧ ᱵᱟᱝ ᱠᱟᱱᱟ ᱢᱮᱱᱛᱮ᱾" ᱩᱱᱨᱮ ᱟᱫᱚ ᱨᱟᱹᱜᱤ ᱛᱮ ᱢᱟᱨᱟᱝ ᱵᱩᱨᱩ ᱮᱢᱚᱱ ᱡᱳᱨᱮ ᱛᱷᱟᱯᱟ ᱠᱮᱫᱮᱭᱟ, ᱢᱤᱫ ᱛᱷᱟᱯᱟ ᱨᱮᱜᱮ ᱵᱟᱪᱷᱟ ᱠᱮ ᱫᱟᱹᱲᱦᱤ ᱛᱮᱫ ᱫᱚ ᱧᱩᱨᱦᱟᱹ ᱜᱚᱫ ᱠᱟᱜ ᱛᱟᱭᱟ᱾ ᱟᱫᱚ ᱫᱟᱹᱲᱦᱤ ᱵᱚᱞᱛᱮ ᱦᱚᱸᱜᱼᱚ ᱱᱚᱝᱠᱟᱱᱟᱜ ᱞᱟᱞᱮ ᱞᱟᱞ ᱠᱚ ᱫᱟᱹᱲᱦᱤ ᱟᱠᱟᱱ ᱞᱮᱠᱟ ᱫᱚ ᱵᱟᱝᱟ᱾ ᱩᱱᱤ ᱫᱚ ᱵᱤᱧ ᱫᱚ ᱚᱱᱟ ᱯᱷᱚᱱᱟ ᱴᱟᱜ ᱜᱮᱛᱟᱭ ᱩᱱᱤᱭᱟᱜ ᱫᱟᱹᱲᱦᱤ ᱫᱚ᱾ ᱚᱱᱟᱛᱮ ᱡᱟᱢᱵᱽᱲᱳᱣᱟᱜ ᱯᱷᱮᱱᱟ ᱫᱚ ᱵᱟᱹᱱᱩᱜ ᱛᱟᱠᱚᱣᱟ᱾ ᱧᱮᱞ ᱠᱚᱯᱮ, ᱰᱷᱚᱸᱲ ᱦᱚᱸ ᱰᱷᱚᱸᱲ, ᱰᱩᱞᱩᱰᱩᱝ ᱦᱚᱸ ᱵᱚᱛᱚᱨ ᱜᱚᱫ ᱞᱮᱱᱠᱷᱟᱡ ᱠᱚ, ᱟᱪᱠᱟ ᱞᱮᱱᱠᱷᱟᱡ ᱠᱚ ᱵᱟᱨ ᱠᱟᱹᱴᱩᱵ ᱜᱟᱱ ᱠᱚ ᱥᱟᱨᱚᱜᱼᱟ᱾ ᱢᱮᱱᱠᱷᱟᱱ ᱡᱟᱢᱵᱽᱲᱳ ᱫᱚ ᱵᱟᱠᱚ ᱥᱟᱨᱚᱜᱼᱟ᱾ ᱚᱱᱟᱛᱮ ᱟᱹᱰᱤ ᱨᱮᱥ ᱠᱚ ᱧᱤᱨ ᱫᱟᱲᱮᱭᱟᱜᱼᱟ᱾ ᱟᱨᱦᱚᱸᱭ ᱢᱮᱛᱟᱭ ᱠᱟᱱᱟ, "ᱟᱢ ᱫᱚ ᱚᱥᱴᱚ ᱯᱨᱚᱦᱚᱨ ᱦᱤᱨᱤ ᱦᱤᱯᱤᱨᱤ ᱠᱟᱛᱮ ᱤᱧᱮᱢ ᱡᱚᱢ ᱮᱲᱮ ᱞᱤᱫᱤᱧᱟ, ᱢᱤᱫ ᱜᱷᱟᱹᱲᱤ ᱛᱮ ᱤᱧᱮᱢ ᱵᱤᱥᱟᱹᱜᱷᱟᱹᱛᱤ ᱠᱤᱫᱤᱧᱟ᱾ ᱟᱢ ᱫᱚ ᱱᱚᱣᱟ ᱵᱤᱞᱤ ᱠᱷᱚᱱ ᱡᱟᱦᱟᱱ ᱪᱤᱞᱤ ᱜᱮᱠᱚ ᱡᱟᱱᱟᱢᱚᱜ, ᱟᱢ ᱫᱚ ᱠᱷᱟᱞ ᱢᱮᱭᱟ ᱠᱚ, ᱠᱚᱴᱮᱡ ᱢᱮᱭᱟ ᱠᱚ, ᱵᱤᱱ ᱵᱩᱞᱩᱝ ᱥᱟᱥᱟᱝ ᱟᱛᱮ ᱦᱚᱸᱠᱚ ᱡᱚᱢ ᱢᱮᱭᱟ᱾ ᱚᱱᱟᱛᱮ ᱡᱟᱢᱵᱽᱲᱳ ᱫᱚᱵᱚᱱ ᱡᱚᱢᱮᱫ ᱠᱚᱜᱮ ᱜᱮᱭᱟ, ᱟᱨ ᱵᱟᱝᱠᱷᱟᱱ ᱩᱱᱠᱩ ᱢᱟ ᱵᱤᱧ᱾ ᱟᱨ ᱪᱮᱫᱟᱜ ᱜᱮ ᱵᱟᱢ ᱡᱚᱢ ᱠᱚᱣᱟ? ᱢᱮᱱᱟᱠᱚ ᱡᱟᱢᱵᱽᱲᱳ ᱡᱤᱞᱮᱢ ᱡᱚᱢ ᱞᱮᱠᱷᱟᱱ ᱮᱠᱫᱚᱢ ᱡᱟᱦᱟᱸ ᱛᱤᱱᱟᱹᱜ ᱛᱤ ᱨᱮᱱᱟᱜ ᱢᱟᱨᱮ ᱢᱟᱨᱮ ᱜᱩᱱᱴᱷᱤ ᱦᱟᱹᱥᱩ, ᱰᱟᱸᱰᱟ ᱦᱟᱹᱥᱩ, ᱠᱩᱴᱤ ᱦᱟᱹᱥᱩ ᱮᱠᱵᱟᱨᱮ ᱢᱟᱨᱚ ᱩᱛᱟᱹᱨᱚᱜ ᱛᱟᱢᱟ᱾ ᱟᱫᱚ ᱪᱮᱫᱟᱜ ᱜᱮ ᱵᱟᱢ ᱡᱚᱢᱟ? ᱟᱨᱦᱚᱸ ᱠᱚ ᱞᱟᱹᱭᱟ ᱚᱱᱟ ᱪᱟᱲᱵᱚᱞ ᱛᱮ ᱡᱩᱫᱤᱢ ᱜᱷᱟᱥᱟᱣ ᱞᱮᱱᱠᱷᱟᱱ ᱵᱤᱥᱟᱜ ᱦᱚᱸ ᱵᱟᱝ ᱧᱟᱢ ᱢᱮᱭᱟ᱾ ᱚᱱᱟᱛᱮ ᱜᱤᱫᱽᱨᱟᱹ ᱠᱚ ᱵᱩᱜᱤ ᱛᱮᱠᱚ ᱜᱷᱟᱥᱟᱣ ᱜᱚᱫᱚᱜᱼᱟ᱾ ᱱᱮᱛᱟᱨ ᱜᱮ ᱡᱟᱢᱵᱽᱲᱳ ᱠᱚ ᱟᱹᱰᱤ ᱠᱚᱢ ᱧᱚᱜ ᱢᱟᱪᱷᱟ ᱠᱚ ᱧᱮᱞᱚᱜᱚᱜ ᱠᱟᱱᱟ᱾ ᱛᱚ ᱩᱱ ᱨᱮᱫᱚ ᱥᱟᱯᱟᱝ ᱫᱚ ᱟᱫᱮᱭᱟ, ᱵᱤᱱ ᱵᱩᱞᱩᱝ ᱥᱟᱥᱟᱝ ᱟᱛᱮ ᱨᱮᱦᱚᱸ ᱠᱚ ᱡᱚᱢ ᱢᱮᱭᱟ᱾ ᱟᱫᱚ ᱱᱤᱛᱚᱜ ᱠᱤ ᱟᱨ ᱥᱟᱥᱟᱝ ᱵᱩᱞᱩᱝ ᱵᱟᱵᱚᱱ ᱞᱟᱜᱟᱣᱟᱜ ᱠᱟᱱᱟ? ᱢᱚᱡᱽ ᱜᱮ ᱧᱮᱞᱚᱜ ᱞᱟᱹᱜᱤᱫ ᱛᱮᱵᱚᱱ ᱥᱟᱥᱟᱝᱟᱜ ᱠᱟᱱ ᱜᱮᱭᱟ, ᱢᱚᱡᱽ ᱜᱮ ᱥᱤᱵᱤᱞ ᱞᱟᱹᱜᱤᱫ ᱛᱮᱫᱚ ᱵᱚᱱ ᱟᱫᱟ ᱨᱟᱹᱥᱩᱱᱟᱜ ᱠᱟᱱ ᱜᱮᱭᱟ᱾ ᱟᱨ ᱪᱷᱚᱵᱚᱱ ᱚᱱᱟ ᱫᱚ ᱦᱟᱺᱰᱤ ᱯᱟᱛᱟ ᱠᱮᱴᱮᱡ ᱪᱤᱢᱚᱲ ᱥᱤᱵᱤᱞᱟ ᱟᱹᱰᱤ ᱪᱮᱦᱨᱟ᱾ ᱟᱫᱚ ᱚᱱᱟ ᱵᱤᱞᱤ ᱫᱚ ᱜᱚᱴᱟ ᱜᱮ ᱩᱞᱟᱹ ᱠᱮᱫᱟ᱾ ᱚᱱᱟᱛᱮ ᱚᱱᱟ ᱵᱤᱞᱤ ᱫᱚ ᱛᱩᱠᱟᱹ ᱨᱮᱫᱚᱭ ᱟᱹᱜᱩ ᱠᱟᱫᱟ᱾ ᱫᱷᱟᱣᱲᱟ ᱫᱷᱟᱣᱲᱤ ᱪᱟᱞᱟᱣ ᱮᱱᱟ ᱥᱚᱨᱚᱜᱽ ᱯᱩᱨᱤ ᱢᱟᱨᱟᱝ ᱵᱩᱨᱩ᱾ ᱤᱧ ᱫᱚ ᱪᱮᱫ ᱤᱧ ᱪᱤᱠᱟᱹᱭᱟ, ᱪᱮᱫ ᱫᱚ ᱵᱟᱝᱟ? ᱤᱧᱟᱹᱜ ᱦᱚᱸ ᱛᱚ ᱞᱟᱡ ᱢᱚᱪᱟ ᱫᱚ ᱢᱮᱱᱟᱜ ᱛᱤᱧ ᱜᱮᱭᱟ, ᱤᱧ ᱛᱚ ᱡᱚᱡᱚᱢ ᱫᱚ ᱨᱩᱣᱟᱹᱲ ᱦᱤᱡᱩᱜ ᱦᱩᱭᱩᱜ ᱛᱤᱧ ᱜᱮᱭᱟ᱾ ᱟᱫᱚᱭ ᱢᱮᱛᱟᱭ ᱠᱟᱱᱟ, ᱫᱩ, ᱟᱢ ᱫᱚ ᱪᱟᱞᱟᱜ ᱢᱮ, ᱟᱢ ᱫᱚ ᱟᱢᱟᱜ ᱢᱟᱹᱭᱞᱟᱹ ᱯᱩᱴᱩᱨ ᱠᱟᱛᱮ ᱢᱤᱫᱴᱟᱝ ᱪᱮᱬᱮ ᱵᱮᱱᱟᱣᱮᱢ, ᱩᱱᱤᱜᱮ ᱦᱚᱨᱦᱚ ᱫᱚ ᱫᱚᱦᱚ ᱠᱟᱭ ᱢᱮ᱾ ᱚᱱᱠᱟ ᱞᱮᱠᱟᱛᱮ ᱴᱷᱟᱹᱠᱩᱨ ᱵᱟᱵᱟ ᱥᱤᱨᱡᱚᱱ ᱫᱟᱲᱮ ᱪᱟᱞ ᱟᱫᱮᱭᱟ ᱢᱟᱨᱟᱝ ᱵᱩᱨᱩ᱾ ᱮᱭ ᱫᱚ ᱢᱟᱨᱟᱝ ᱵᱩᱨᱩᱭ ᱨᱩᱣᱟᱹᱲ ᱦᱮᱡ ᱮᱱᱟ, ᱟᱹᱰᱤ ᱚᱠᱚᱡ ᱢᱟᱹᱭᱞᱟᱹᱭ ᱯᱩᱴᱩᱨ ᱡᱟᱨᱣᱟ ᱠᱮᱫᱟ᱾ ᱚᱱᱟᱛᱮ ᱢᱟᱨᱟᱝ ᱢᱟᱨᱟᱝ ᱡᱟᱸᱜᱟᱭ ᱵᱮᱱᱟᱣ ᱠᱮᱫ ᱛᱟᱭᱟ, ᱟᱹᱰᱤ ᱦᱚᱴᱚᱜ ᱦᱚᱸ ᱢᱟᱨᱟᱝ ᱡᱷᱟᱹᱞᱮ ᱵᱮᱱᱟᱣ ᱠᱮᱫ ᱛᱟᱭᱟ, ᱥᱚᱠᱛᱚ ᱯᱚᱠᱛᱚ ᱴᱷᱚᱱᱴᱟᱭ ᱵᱮᱱᱟᱣ ᱠᱮᱫᱮᱭᱟ, ᱢᱟᱨᱟᱝ ᱚᱠᱚᱡ ᱪᱮᱬᱮᱭ ᱵᱮᱱᱟᱣ ᱠᱮᱫᱮᱭᱟ ᱢᱟᱨᱟᱝ ᱵᱩᱨᱩ᱾ ᱵᱮᱱᱟᱣ ᱠᱮᱫᱮᱛᱮ ᱚᱝ ᱠᱟᱛᱮ ᱜᱮ ᱡᱤᱣᱤ ᱮᱢᱟᱫᱮᱭᱟ᱾ ᱧᱩᱛᱩᱢ ᱫᱚᱭ ᱫᱚᱦᱚ ᱠᱮᱫ ᱛᱟᱭᱟ ᱜᱟᱸᱰᱟ ᱜᱟᱹᱲᱩᱲ᱾ ᱩᱱᱤ ᱜᱟᱹᱲᱩᱲ ᱦᱚᱸ ᱟᱫᱚ ᱥᱚᱱᱟ ᱜᱟᱸᱰᱳ ᱨᱮᱜᱮ ᱟᱫᱚ ᱠᱟᱵᱟᱜ ᱠᱟᱵᱟᱜ ᱜᱚᱴᱟ ᱜᱟᱸᱰᱳᱭ ᱫᱟᱬᱟ ᱟᱹᱪᱩᱨ ᱠᱮᱫᱟ᱾ ᱢᱮᱛᱟᱭ ᱠᱟᱱᱟᱭ, "ᱢᱤᱫ ᱜᱷᱟᱹᱲᱤ ᱛᱮ ᱡᱟᱢᱵᱽᱨᱟᱹ ᱴᱷᱮᱱ ᱤᱧ ᱡᱚᱢ ᱮᱲᱮ ᱦᱚᱪᱚ ᱞᱮᱱᱟ, ᱟᱢ ᱫᱚ ᱱᱚᱣᱟ ᱵᱤᱞᱤ ᱦᱚᱨᱦᱚᱭ ᱛᱟᱞᱟᱝ ᱢᱮ, ᱡᱤᱭᱟᱹᱞᱤ ᱠᱚ ᱟᱞᱚ ᱠᱚ ᱡᱚᱢ ᱢᱟ, ᱟᱞᱚ ᱠᱚ ᱮᱲᱮᱧ ᱢᱟ᱾" ᱢᱮᱱᱫᱟᱭ, "ᱟᱢ ᱵᱤᱧ ᱴᱷᱮᱱ ᱮᱢ ᱮᱲᱮ ᱦᱚᱪᱚ ᱞᱮᱱᱟ ᱛᱚ, ᱤᱧ ᱥᱟᱢᱟᱝ ᱨᱮ ᱡᱩᱫᱤ ᱵᱤᱧ ᱠᱚ ᱯᱟᱲᱟᱜᱼᱟ, ᱵᱤᱧᱟᱜ ᱟᱨ ᱫᱟᱹᱲ ᱨᱮᱱᱟᱜ ᱦᱚᱨ ᱫᱚ ᱵᱟᱹᱱᱩᱜ ᱛᱟᱠᱚᱣᱟ᱾ ᱚᱱᱟᱛᱮ ᱜᱟᱱᱰᱟ ᱜᱟᱹᱲᱩᱲ ᱴᱷᱮᱱ ᱡᱟᱦᱟᱸ ᱛᱚ ᱵᱤᱧ ᱡᱩᱫᱤ ᱠᱚ ᱯᱟᱲᱟᱜᱼᱟ, ᱢᱮᱱᱠᱷᱟᱱ ᱵᱟᱪᱷᱟ ᱜᱮ ᱩᱱᱟᱹᱜ ᱢᱟᱨᱟᱝ ᱪᱮᱬᱮ, ᱮᱠᱫᱚᱢ ᱱᱟᱰᱮ ᱠᱷᱚᱱ ᱦᱟᱸᱰᱮ ᱨᱮ ᱦᱟᱛᱣᱟ ᱫᱟᱲᱮᱭᱟᱭᱟ᱾ ᱟᱫᱚ ᱚᱱᱠᱟ ᱞᱮᱠᱟ ᱜᱮᱠᱚ ᱡᱚᱢ ᱠᱚᱣᱟ, ᱮᱠᱫᱚᱢ ᱱᱟᱰᱮ ᱠᱷᱚᱱ ᱦᱟᱸᱰᱮ ᱞᱟᱠᱚ᱾ ᱟᱨ ᱟᱡ ᱪᱮᱫ ᱞᱮᱠᱟᱭ ᱩᱵ ᱞᱮᱱ, ᱚᱱᱠᱟ ᱜᱮ ᱜᱚᱴᱟ ᱜᱚᱴᱟ ᱠᱩᱲᱤᱭᱩ, ᱜᱚᱴᱟ ᱜᱚᱴᱟ ᱜᱟᱱᱰᱟ ᱜᱟᱹᱲᱩᱲ ᱪᱮᱬᱮ ᱵᱤᱧ ᱠᱚ ᱛᱷᱚᱠᱞᱟᱜ ᱡᱚᱢ ᱫᱟᱲᱮᱭᱟᱠᱚᱣᱟ᱾ ᱟᱫᱚ ᱟᱨᱦᱚᱸ ᱠᱚ ᱞᱟᱹᱭᱟ, ᱦᱟᱱᱮ ᱯᱟᱹᱦᱤᱞ ᱫᱚ ᱩᱱᱠᱩᱣᱟᱜ ᱡᱟᱸᱜᱟ ᱨᱮᱱᱟᱜ ᱡᱟᱝ ᱛᱮ ᱢᱩᱨᱞᱤ ᱠᱚᱦᱚᱸ ᱠᱚ ᱵᱮᱱᱟᱣᱮᱫ ᱛᱟᱦᱮᱸ ᱠᱟᱱᱟ᱾ ᱢᱮᱱᱟ ᱠᱚ, ᱛᱤᱱᱟᱹᱜ ᱥᱟᱺᱜᱤᱧ ᱛᱮ ᱚᱨᱚᱝ ᱛᱮ ᱟᱸᱡᱚᱢ ᱪᱟᱞᱟᱜᱼᱟ, ᱵᱤᱧ ᱠᱚᱦᱚᱸ ᱠᱚ ᱥᱟᱦᱟ ᱩᱛᱟᱹᱨᱚᱜᱼᱟ᱾ ᱩᱱᱟᱹᱜ ᱥᱚᱠᱛᱤᱭᱟᱱ ᱪᱮᱬᱮ ᱠᱟᱱᱟ ᱠᱚ᱾ ᱛᱚ ᱦᱚᱸᱜᱼᱚᱭ ᱱᱚᱝᱠᱟ ᱞᱮᱠᱟ ᱜᱮ ᱛᱟᱦᱮᱸᱭᱮᱱ ᱛᱮ ᱜᱟᱱᱰᱟ ᱜᱟᱹᱲᱩᱲ ᱪᱮᱬᱮ ᱟᱡ ᱫᱚ ᱟᱫᱚᱭ ᱱᱤᱥᱪᱤᱱᱛᱤ ᱧᱚᱜ ᱮᱱᱟ᱾ ᱢᱟᱨᱟᱝ ᱵᱩᱨᱩ ᱫᱚ ᱩᱱᱤ ᱜᱮ ᱟᱫᱚᱭ ᱦᱚᱨᱦᱚᱭᱟ᱾ ᱮᱭ ᱛᱚ ᱩᱱᱤ ᱫᱚ ᱦᱤᱨᱤ ᱦᱤᱯᱤᱨᱤ ᱦᱤᱡᱩᱜᱼᱟᱭ ᱥᱮᱱᱚᱜᱼᱟᱭ᱾ ᱢᱤᱫ ᱫᱤᱱ ᱫᱚ ᱟᱡ ᱨᱩᱣᱟᱹᱲ ᱛᱮᱜᱮ ᱧᱮᱞᱮᱫ ᱫᱚ ᱵᱟᱱᱟᱨ ᱵᱤᱞᱤ ᱯᱟᱲᱟᱜ ᱠᱮᱪᱟᱜ ᱠᱟᱛᱮ ᱵᱟᱨᱭᱟ ᱢᱟᱹᱱᱢᱤ ᱢᱟᱹᱠᱤᱱ ᱡᱟᱱᱟᱢ ᱟᱠᱟᱱ᱾ ᱟᱹᱰᱤ ᱱᱟᱯᱟᱭ ᱱᱟᱯᱟᱭ, ᱢᱤᱫ ᱠᱚᱲᱟ ᱟᱨ ᱢᱤᱫ ᱠᱩᱲᱤ, ᱛᱩᱠᱟᱹ ᱯᱮᱨᱮᱡ ᱯᱮᱨᱮᱡ ᱠᱩᱠᱩᱲ ᱫᱷᱩᱢᱟᱜ ᱠᱤᱱ ᱧᱮᱞᱚᱜ ᱠᱟᱱ᱾ ᱟᱹᱰᱤ ᱨᱟᱹᱥᱠᱟᱹ ᱱᱩᱠᱤᱱ ᱧᱮᱞᱛᱮ ᱢᱟᱨᱟᱝ ᱵᱩᱨᱩ᱾ ᱮᱭ ᱛᱚ ᱟᱫᱚ ᱡᱟᱱᱟᱢ ᱟᱠᱟᱱ ᱛᱮ ᱵᱩᱜᱤ ᱛᱮᱠᱤᱱ ᱨᱟᱨᱟᱜ ᱠᱟᱱᱟ᱾ ᱳ ᱦᱟᱭ, ᱳ ᱦᱟᱭ ᱠᱤᱱ ᱨᱟᱜ ᱮᱫᱟ᱾ ᱟᱨ ᱡᱟᱸᱜᱟ ᱠᱚᱦᱚᱸ ᱠᱤᱱ ᱰᱷᱤᱝᱠᱩ ᱵᱟᱲᱟᱭᱮᱫᱟ᱾ ᱛᱤ ᱠᱚᱦᱚᱸ ᱠᱤᱱ ᱨᱟᱯ ᱨᱟᱯᱟ ᱵᱟᱲᱟᱭᱮᱫ ᱛᱮ ᱦᱟᱸᱥ ᱦᱟᱸᱥᱤᱞ ᱪᱮᱬᱮ ᱫᱚ ᱵᱚᱛᱚᱨ ᱛᱮ ᱜᱷᱟᱱᱮ ᱠᱤᱱ ᱟᱵᱚᱜ ᱠᱟᱱᱟ, ᱜᱷᱟᱱᱮ ᱠᱤᱱ ᱯᱟᱹᱪᱚᱜ ᱠᱟᱱᱟ᱾ ᱢᱮᱱᱫᱟ ᱠᱤᱱ, "ᱟᱞᱟᱝ ᱨᱮᱱ ᱦᱚᱯᱚᱱ ᱫᱚ ᱟᱞᱟᱝ ᱜᱮᱠᱤᱱ ᱦᱟᱹᱢᱵᱩᱲᱮᱫ ᱞᱟᱝ ᱫᱚ, ᱟᱞᱟᱝ ᱜᱮᱠᱤᱱ ᱨᱟᱹᱯᱩᱲᱮᱫ ᱞᱟᱝ ᱫᱚ᱾ ᱡᱚᱠᱷᱚᱱ ᱥᱟᱨᱟᱫᱤᱱ ᱜᱮᱠᱤᱱ ᱞᱟᱲᱟᱜ ᱠᱟᱱᱟ, ᱟᱞᱟᱝ ᱫᱚ ᱵᱟᱹᱠᱤᱱ ᱨᱟᱵᱚᱲ ᱞᱟᱝᱟ᱾ ᱱᱩᱠᱤᱱ ᱫᱚ ᱡᱟᱹᱱᱤᱡ ᱚᱱᱠᱟ ᱜᱮ ᱥᱟᱨᱟᱫᱤᱱ ᱜᱮᱠᱤᱱ ᱞᱟᱲᱟᱜᱼᱟ᱾" ᱟᱫᱚ ᱚᱱᱠᱟ ᱞᱮᱠᱟ ᱛᱮᱠᱤᱱ ᱥᱩᱨ ᱮᱱᱟ᱾ ᱟᱫᱚ ᱚᱱᱟᱛᱮ ᱩᱱ ᱚᱠᱛᱚ ᱨᱮᱱᱟᱜ ᱦᱚᱸ ᱫᱚ ᱱᱚᱝᱠᱟ ᱠᱚ ᱨᱟᱹᱲ ᱟᱠᱟᱫᱟ᱾